ᱢᱚᱭᱩᱨᱵᱷᱚᱸᱡᱽ ᱨᱮ ᱡᱟᱦᱮᱨ ᱛᱷᱟᱱ ᱫᱚᱠᱷᱚᱞ ᱨᱮᱱᱟᱜ ᱪᱮᱥᱴᱟ᱾ ᱢᱩᱠᱠᱷᱚᱢᱚᱱᱛᱨᱤ ᱢᱮᱱᱟᱭᱟ, ᱟᱵᱚᱧ ᱢᱚᱦᱟᱢᱚᱦᱤ ᱨᱟᱥᱴᱨᱚᱯᱚᱛᱤ ᱛᱤᱠᱤᱱ ᱢᱮᱱᱟᱜ ᱠᱤᱱᱟ, ᱡᱩᱫᱤ ᱩᱱᱠᱤᱱ ᱟᱹᱫᱤᱵᱟᱹᱥᱤ ᱦᱚᱲ ᱠᱟᱛᱮᱫ ᱟᱵᱚᱣᱟᱜ ᱡᱟᱦᱮᱨ ᱜᱟᱲ ᱩᱯᱨᱮ ᱱᱚᱝᱠᱟ ᱚᱛᱛᱟᱪᱟᱨ ᱦᱩᱭ ᱫᱟᱲᱮᱭᱟᱜ ᱠᱟᱱᱟ, ᱮᱱᱠᱷᱟᱱ ᱫᱚ ᱟᱵᱚ ᱩᱱᱠᱩ ᱛᱟᱦᱮᱸ ᱠᱟᱛᱮ ᱞᱟᱵᱷᱚᱴᱟ ᱪᱮᱫ ᱦᱩᱭᱩᱜ ᱠᱟᱱ ᱛᱟᱵᱚᱱᱟ? ᱟᱹᱫᱤᱵᱟᱹᱥᱤ ᱠᱚᱣᱟᱜ ᱟᱲᱟᱝ ᱟᱹᱫᱤᱵᱟᱹᱥᱤ ᱴᱷᱮᱱ ᱥᱮᱴᱮᱨ ᱞᱟᱹᱜᱤᱫ ᱴᱨᱟᱭᱤᱵᱽ ᱴᱤᱵᱷᱤ ᱥᱟᱱᱛᱷᱟᱞᱤ᱾ ᱡᱚᱦᱟᱨ, ᱤᱧ ᱜᱮ ᱵᱟᱯᱤ, ᱴᱨᱟᱭᱤᱵᱽ ᱴᱤᱵᱷᱤ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱢᱚᱭᱩᱨᱵᱷᱚᱸᱡᱽ ᱨᱮ ᱡᱟᱦᱮᱨ ᱛᱷᱟᱱ ᱫᱚᱠᱷᱚᱞ ᱨᱮᱭᱟᱜ ᱪᱮᱥᱴᱟ᱾ ᱪᱮᱫᱟᱜ ᱱᱚᱣᱟ ᱠᱩᱠᱞᱤᱧ ᱫᱚᱦᱚᱭᱮᱫᱟ? ᱪᱮᱫᱟᱜ ᱥᱮ ᱢᱚᱭᱩᱨᱵᱷᱚᱸᱡᱽ ᱴᱚᱴᱷᱟ ᱨᱮᱭᱟᱜ ᱢᱚᱬᱮ ᱜᱚᱴᱟᱝ ᱡᱟᱦᱮᱨ ᱛᱷᱟᱱ ᱨᱮ ᱧᱟᱢ ᱟᱠᱟᱱᱟ ᱡᱟᱦᱟᱸ ᱫᱚ ᱪᱷᱟᱹᱛᱤᱠ ᱵᱚᱸᱜᱟᱣᱟᱜ ᱪᱤᱛᱟᱹᱨ᱾ ᱟᱨ ᱱᱚᱣᱟ ᱪᱷᱟᱹᱛᱤᱠ ᱵᱚᱸᱜᱟᱣᱟᱜ ᱪᱤᱛᱟᱹᱨ ᱚᱠᱟᱨᱮ ᱢᱮᱱᱟᱜᱼᱟ ᱵᱟᱲᱟᱭᱟᱯᱮ? ᱡᱟᱦᱟᱸ ᱟᱵᱚ ᱥᱟᱨᱡᱚᱢ ᱵᱩᱴᱟᱹ ᱵᱚᱱ ᱧᱮᱞ ᱛᱟᱦᱮᱱᱟ, ᱡᱟᱦᱟᱸ ᱨᱮᱵᱚᱱ ᱵᱚᱸᱜᱟ ᱵᱩᱨᱩᱭ ᱛᱟᱦᱮᱱᱟ, ᱴᱷᱤᱠ ᱚᱱᱟ ᱥᱟᱨᱡᱚᱢ ᱵᱩᱴᱟᱹ ᱞᱟᱛᱟᱨ ᱨᱮᱜᱮ ᱢᱮᱱᱟᱜ ᱟᱠᱟᱫ ᱪᱷᱟᱹᱛᱤᱠ ᱵᱚᱸᱜᱟ ᱵᱩᱨᱩᱣᱟᱜ ᱡᱟᱦᱟᱸ ᱪᱤᱛᱟᱹᱨ ᱧᱟᱢ ᱟᱠᱟᱱᱟ᱾ ᱚᱱᱟ ᱦᱚᱸ ᱢᱤᱫᱴᱟᱝ ᱫᱚ ᱵᱟᱝ, ᱵᱟᱨᱭᱟ ᱫᱚ ᱵᱟᱝ, ᱢᱚᱬᱮ ᱜᱚᱴᱟᱝ ᱡᱟᱦᱮᱨ ᱛᱷᱟᱱ ᱨᱮ ᱱᱚᱝᱠᱟᱱᱟᱜ ᱪᱤᱛᱟᱹᱨ ᱧᱮᱞ ᱟᱠᱟᱱᱟ᱾ ᱟᱨ ᱱᱚᱣᱟ ᱪᱤᱛᱟᱹᱨ ᱤᱫᱤ ᱠᱟᱛᱮ ᱮᱠᱟᱞ ᱟᱹᱰᱤ ᱢᱟᱨᱟᱝ ᱢᱟᱨᱟᱝ ᱠᱩᱠᱞᱤ ᱨᱟᱠᱟᱵᱚᱜ ᱠᱟᱱᱟ ᱡᱮ ᱪᱮᱫ ᱱᱤᱛ ᱟᱹᱫᱤᱵᱟᱹᱥᱤ ᱠᱚ ᱦᱤᱱᱫᱩ ᱵᱮᱱᱟᱣ ᱨᱮᱭᱟᱜ ᱢᱤᱫᱴᱟᱝ ᱠᱟᱹᱨᱫᱷᱟᱹᱱᱤ ᱪᱟᱞᱟᱜ ᱠᱟᱱᱟ? ᱟᱹᱰᱤ ᱢᱟᱨᱟᱝ ᱠᱩᱠᱞᱤ ᱠᱟᱱᱟ᱾ ᱟᱨ ᱱᱚᱣᱟ ᱨᱮᱭᱟᱜ ᱛᱮᱞᱟ ᱵᱚᱱ ᱯᱟᱱᱛᱮᱭᱟ, ᱪᱮᱫᱟᱜ ᱥᱮ ᱢᱚᱭᱩᱨᱵᱷᱚᱸᱡᱽ ᱨᱮᱭᱟᱜ ᱱᱤᱛᱚᱜ ᱡᱟᱦᱟᱸ ᱞᱮᱠᱟ ᱪᱤᱛᱟᱹᱨ ᱧᱮᱞᱚᱜ ᱠᱟᱱᱟ, ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱡᱟᱦᱟᱸ ᱡᱟᱦᱮᱨ ᱛᱷᱟᱱ ᱠᱚᱨᱮ ᱡᱟᱦᱟᱸ ᱫᱚ ᱪᱷᱟᱹᱛᱤᱠ ᱵᱚᱸᱜᱟᱣᱟᱜ ᱡᱟᱦᱟᱸ ᱪᱤᱛᱟᱹᱨ ᱫᱚᱦᱚ ᱜᱷᱚᱴᱚᱱ ᱡᱟᱦᱟᱸ ᱤᱫᱤ ᱠᱟᱱᱟ, ᱱᱚᱣᱟ ᱜᱷᱚᱴᱚᱱ ᱤᱫᱤ ᱠᱟᱛᱮ ᱱᱤᱛ ᱦᱚᱸ ᱢᱤᱫᱴᱟᱝ ᱦᱚᱸ ᱫᱳᱥᱤ ᱵᱟᱝ ᱠᱚ ᱮᱨᱮᱥᱴ ᱠᱟᱜ ᱠᱚᱣᱟ᱾ ᱢᱮᱱᱠᱷᱟᱱ ᱫᱳᱥᱤ ᱵᱟᱝ ᱮᱨᱮᱥᱴ ᱠᱷᱟᱹᱛᱤᱨ ᱛᱮ ᱱᱤᱛ ᱟᱹᱫᱤᱵᱟᱹᱥᱤ ᱠᱚ ᱨᱳᱰ ᱨᱮᱠᱚ ᱯᱷᱮᱰ ᱠᱟᱛᱮ ᱟᱠᱚ ᱠᱚ ᱦᱩᱞᱥᱟᱹᱭᱮᱫ ᱠᱟᱱᱟ᱾ ᱟᱠᱚᱣᱟᱜ ᱦᱩᱞᱥᱟᱹᱭ ᱨᱮᱭᱟᱜ ᱢᱤᱫᱴᱟᱝ ᱜᱮ ᱫᱟᱹᱵᱤ ᱠᱟᱱ ᱛᱟᱠᱚᱣᱟ ᱡᱮ ᱱᱤᱛ ᱦᱟᱹᱵᱤᱡ ᱛᱮ ᱪᱮᱫᱟᱜ ᱱᱚᱣᱟ ᱜᱷᱚᱴᱚᱱ ᱨᱮᱱ ᱫᱳᱥᱤᱫᱟᱨ ᱵᱟᱝ ᱠᱚ ᱮᱨᱮᱥᱴ ᱠᱟᱜ ᱠᱚᱣᱟ ᱠᱚ᱾ ᱳᱰᱤᱥᱟ ᱯᱚᱱᱚᱛ ᱨᱮᱭᱟᱜ ᱡᱟᱦᱟᱸ ᱫᱚ ᱠᱮᱣᱚᱱᱡᱷᱚᱨ ᱡᱟᱦᱟᱸ ᱢᱮᱱᱟᱜ ᱟᱠᱟᱫ, ᱚᱱᱟ ᱨᱮᱭᱟᱜ ᱪᱤᱛᱟᱹᱨ ᱟᱯᱮ ᱯᱮ ᱧᱮᱞ ᱫᱟᱲᱮᱭᱟᱜ ᱠᱟᱱᱟ, ᱡᱟᱦᱟᱸ ᱨᱮ ᱟᱹᱫᱤᱵᱟᱹᱥᱤ ᱠᱚ ᱨᱳᱰ ᱨᱮ ᱯᱷᱮᱰ ᱠᱟᱛᱮ ᱦᱩᱞᱥᱟᱹᱭᱮᱫ ᱠᱟᱱᱟ ᱠᱚ᱾ ᱱᱩᱠᱩᱣᱟᱜ ᱢᱤᱫᱴᱟᱝ ᱜᱮ ᱫᱟᱹᱵᱤ ᱠᱟᱱ ᱛᱟᱠᱚᱣᱟ ᱡᱮ ᱱᱚᱣᱟ ᱠᱚ ᱡᱟᱦᱮᱨ ᱨᱮ ᱡᱟᱦᱟᱸ ᱱᱤᱛ ᱪᱷᱟᱹᱛᱤᱠ ᱵᱚᱸᱜᱟ ᱫᱚᱦᱚ ᱨᱮᱭᱟᱜ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱜᱷᱚᱴᱚᱱ ᱵᱟᱵᱚᱫ ᱛᱮ ᱪᱮᱫᱟᱜ ᱱᱤᱛ ᱦᱟᱹᱵᱤᱡ ᱛᱮ ᱫᱳᱥᱤᱫᱟᱨ ᱵᱟᱝ ᱠᱚ ᱮᱨᱮᱥᱴ ᱠᱟᱜ ᱠᱚᱣᱟ ᱠᱚ? ᱪᱮᱫ ᱢᱮᱱᱟᱜ ᱟᱠᱟᱫ ᱜᱷᱚᱴᱚᱱ? ᱧᱮᱞ ᱟᱵᱚᱱ ᱢᱤᱫᱴᱟᱝ ᱨᱤᱯᱳᱨᱴ᱾ ᱢᱚᱬᱮ ᱜᱚᱴᱟᱝ ᱡᱟᱦᱮᱨ ᱛᱷᱟᱱ ᱠᱷᱚᱱ ᱧᱟᱢ ᱟᱠᱟᱱᱟ ᱪᱷᱟᱹᱛᱤᱠ ᱵᱚᱸᱜᱟ ᱪᱤᱛᱟᱹᱨ᱾ ᱥᱟᱱᱛᱟᱲᱟᱜ ᱡᱟᱦᱮᱨ ᱫᱚᱠᱷᱚᱞ ᱨᱮᱱᱟᱝ ᱪᱟᱞᱟᱜ ᱠᱟᱱᱟ ᱪᱮᱫ ᱠᱟᱹᱨᱫᱷᱟᱹᱱᱤ? ᱡᱟᱦᱮᱨ ᱛᱷᱟᱱ ᱨᱮ ᱚᱠᱚᱭ ᱫᱚᱦᱚ ᱟᱠᱟᱫᱟᱭ ᱪᱷᱟᱹᱛᱤᱠ ᱵᱚᱸᱜᱟ ᱪᱤᱛᱟᱹᱨ? ᱡᱟᱦᱮᱨ ᱛᱷᱟᱱ ᱨᱮ ᱪᱷᱟᱹᱛᱤᱠ ᱵᱚᱸᱜᱟ ᱪᱤᱛᱟᱹᱨ ᱫᱚᱦᱚ ᱜᱷᱚᱴᱚᱱ ᱨᱮ ᱫᱳᱥᱤᱫᱟᱨ ᱮᱨᱮᱥᱴ ᱦᱚᱪᱚ ᱵᱟᱵᱚᱫ ᱛᱮ ᱢᱟᱨᱟᱝ ᱦᱩᱞᱥᱟᱹᱭ᱾ ᱱᱚᱣᱟ ᱡᱟᱦᱟᱸ ᱪᱤᱛᱟᱹᱨ ᱟᱯᱮ ᱯᱮ ᱧᱮᱞ ᱫᱟᱲᱮᱭᱟᱜ ᱠᱟᱱᱟ, ᱡᱟᱦᱟᱸ ᱫᱚ ᱩᱲᱤᱥᱥᱟ ᱯᱚᱱᱚᱛ ᱨᱮᱭᱟᱜ ᱢᱚᱭᱩᱨᱵᱷᱚᱸᱡᱽ ᱦᱚᱱᱚᱛ ᱨᱮᱭᱟᱜ ᱠᱮᱱᱡᱷᱚᱨ ᱨᱮᱭᱟᱜ ᱠᱟᱱᱟ᱾ ᱟᱯᱮ ᱯᱮ ᱧᱮᱞ ᱫᱟᱲᱮ ᱠᱚ ᱠᱟᱱᱟ ᱡᱮ ᱠᱮᱱᱡᱷᱚᱨ ᱨᱮᱭᱟᱜ ᱡᱟᱦᱟᱸ ᱦᱚᱨ ᱨᱮ ᱜᱟᱫᱮᱞ ᱜᱟᱫᱮᱞ ᱟᱹᱫᱤᱵᱟᱹᱥᱤ ᱦᱚᱲ ᱥᱮᱴᱮᱨ ᱠᱟᱛᱮ ᱟᱠᱚᱣᱟᱜ ᱡᱟᱦᱮᱨ ᱵᱟᱧᱪᱟᱣ ᱞᱟᱹᱜᱤᱫ ᱛᱮ ᱠᱩᱨᱩᱢᱩᱴᱩ ᱨᱮᱠᱚ ᱪᱷᱩᱴᱟᱹᱣ ᱟᱠᱟᱱᱟ᱾ ᱟᱞᱮ ᱫᱚ ᱢᱮᱱ ᱥᱟᱱᱟᱭᱮᱫ ᱞᱮᱭᱟ ᱪᱮᱫ ᱵᱟᱝ, ᱟᱞᱮ ᱡᱟᱦᱟᱸ ᱟᱞᱮᱭᱟᱜ ᱡᱟᱦᱮᱨ ᱜᱟᱲ ᱵᱷᱤᱛᱨᱤ ᱨᱮ ᱱᱚᱝᱠᱟ ᱚᱛᱛᱟᱪᱟᱨ ᱦᱩᱭ ᱠᱟᱱᱟ, ᱚᱱᱟ ᱤᱫᱤ ᱠᱟᱛᱮ ᱟᱞᱮ ᱫᱚ ᱢᱤᱫᱴᱟᱝ ᱱᱚᱰᱮ ᱞᱮ ᱮᱢ ᱦᱚᱴᱚ ᱠᱟᱜᱼᱟ, ᱵᱟᱝᱟ ᱟᱞᱮ ᱪᱮᱛᱟᱱ ᱨᱮ ᱪᱮᱫ ᱠᱚ ᱱᱚᱣᱟ ᱠᱚ ᱦᱩᱭ ᱠᱟᱱᱟ, ᱚᱱᱟ ᱨᱮᱱᱟᱜ ᱯᱚᱫᱚᱠᱷᱮᱯ ᱡᱟᱦᱟᱱᱟᱜ ᱦᱩᱭᱩᱜ ᱢᱟ᱾ ᱟᱵᱚᱨᱮᱱ ᱦᱚᱲ ᱠᱚ ᱡᱩᱫᱤ ᱛᱟᱞᱟᱨᱮ ᱢᱮᱱᱟᱜ ᱵᱚᱱᱟ, ᱢᱩᱠᱷᱭᱚᱢᱚᱱᱛᱨᱤ ᱢᱮᱱᱟᱭᱟ, ᱟᱵᱚᱧ ᱢᱚᱦᱟᱢᱚᱦᱤ ᱨᱟᱥᱴᱨᱚᱯᱚᱛᱤ ᱛᱤᱠᱤᱱ ᱢᱮᱱᱟᱜ ᱠᱤᱱᱟ, ᱡᱩᱫᱤ ᱩᱱᱠᱤᱱ ᱟᱹᱫᱤᱵᱟᱹᱥᱤ ᱦᱚᱲ ᱠᱟᱛᱮᱫ ᱟᱵᱚᱣᱟᱜ ᱡᱟᱦᱮᱨ ᱜᱟᱲ ᱩᱯᱨᱮ ᱱᱚᱝᱠᱟ ᱚᱛᱛᱟᱪᱟᱨ ᱦᱩᱭ ᱫᱟᱲᱮᱭᱟᱜ ᱠᱟᱱᱟ, ᱮᱱᱠᱷᱟᱱ ᱫᱚ ᱟᱵᱚ ᱩᱱᱠᱩ ᱛᱟᱦᱮᱸ ᱠᱟᱛᱮ ᱞᱟᱵᱷᱚᱴᱟ ᱪᱮᱫ ᱦᱩᱭᱩᱜ ᱠᱟᱱ ᱛᱟᱵᱚᱱᱟ? ᱚᱱᱟᱜᱮ ᱩᱱᱠᱤᱱ ᱴᱷᱮᱱ ᱟᱵᱚ ᱵᱚᱱ ᱵᱟᱲᱟᱭ ᱦᱚᱪᱚ ᱠᱤᱱᱟ ᱡᱮ ᱟᱵᱚ ᱪᱮᱫ ᱞᱮᱠᱟᱨᱮ ᱱᱚᱝᱠᱟ ᱫᱚ ᱦᱩᱭᱩᱜ ᱠᱟᱱᱟ ᱟᱨ ᱱᱚᱝᱠᱟ ᱟᱞᱚ ᱦᱩᱭᱩᱜ ᱢᱟ ᱢᱮᱱᱛᱮ᱾ ᱚᱱᱟ ᱛᱟᱦᱞᱮ ᱱᱟᱦᱟᱜ ᱟᱞᱮᱭᱟᱜ ᱢᱮᱱ ᱩᱫᱽᱫᱮᱥᱥᱚ ᱫᱚ ᱚᱱᱟ ᱠᱟᱱᱟ᱾ ᱟᱪᱪᱷᱟ, ᱩᱱᱟᱹᱜ ᱫᱤᱱ 2 ᱪᱟᱸᱫᱚ ᱜᱟᱱ ᱦᱩᱭᱱᱟ ᱯᱩᱞᱤᱥ ᱠᱟᱨᱡᱟᱱᱩᱥᱴᱷᱟᱱ ᱵᱟᱭ ᱤᱫᱤ ᱞᱮᱭᱟ, ᱱᱚᱣᱟ ᱛᱮᱦᱮᱧᱟᱜ ᱨᱟᱞᱤ ᱛᱟᱭᱚᱢ ᱦᱚᱸ ᱡᱩᱫᱤ ᱠᱟᱨᱡᱟᱱᱩᱥᱴᱷᱟᱱ ᱵᱟᱭ ᱤᱫᱤ ᱠᱷᱟᱱ ᱫᱚ? ᱟᱨᱦᱚᱸ ᱟᱞᱮ ᱪᱮᱛᱟᱱ ᱥᱮᱫ ᱞᱮ ᱪᱟᱞᱟᱜᱼᱟ, ᱟᱨᱦᱚᱸ ᱟᱞᱮ ᱪᱮᱛᱟᱱ ᱥᱮᱫ ᱞᱮ ᱪᱟᱞᱟᱜᱼᱟ᱾ ᱟᱞᱮ ᱫᱚ ᱮᱱᱨᱮᱦᱚᱸ ᱱᱤᱛ ᱦᱟᱹᱨᱤᱡ ᱛᱮᱦᱚᱸ ᱟᱞᱮ ᱫᱚ ᱯᱨᱚᱥᱟᱥᱚᱱ ᱩᱯᱨᱮ ᱫᱚ ᱟᱞᱮᱭᱟᱜ ᱵᱷᱚᱨᱥᱟ ᱫᱚ ᱢᱮᱱᱟᱜ ᱜᱮᱭᱟ, ᱡᱮᱦᱮᱛᱩ ᱢᱩᱠᱷᱭᱚᱢᱚᱱᱛᱨᱤ, ᱨᱟᱥᱴᱨᱚᱯᱚᱛᱤ, ᱢᱚᱦᱟᱢᱚᱦᱤᱢ ᱛᱟᱹᱠᱤᱱ ᱢᱮᱱᱟᱜ ᱠᱤᱱᱟ᱾ ᱦᱮᱸ᱾ ᱟᱞᱮᱭᱟᱜ ᱫᱚ ᱟᱥᱟ ᱵᱷᱚᱨᱥᱟ ᱫᱚ ᱢᱮᱱᱟᱜ ᱜᱮᱭᱟ ᱱᱤᱛ ᱦᱟᱹᱨᱤᱡ ᱫᱚ᱾ ᱟᱞᱮᱭᱟᱜ ᱫᱚ ᱟᱥᱟ ᱵᱷᱚᱨᱥᱟ ᱫᱚ ᱟᱹᱣᱨᱤ ᱱᱟᱦᱟᱜ ᱦᱟᱥᱟ ᱨᱮᱫᱚ ᱵᱟᱭ ᱢᱤᱞᱟᱹᱣ ᱟᱠᱟᱱ ᱛᱟᱞᱮᱭᱟ᱾ ᱟᱞᱮ ᱫᱚᱞᱮ ᱪᱟᱦᱟᱣᱮᱫ ᱜᱮᱭᱟ ᱡᱮ ᱟᱞᱮ ᱯᱟᱞᱮ ᱱᱮᱭᱟᱭ ᱫᱚᱞᱮ ᱧᱟᱢ ᱜᱮᱭᱟᱞᱮ ᱢᱮᱱᱛᱮ᱾ ᱵᱟᱲᱟᱭ ᱜᱮᱭᱟᱵᱚᱱ ᱡᱮ ᱩᱲᱤᱥᱥᱟ ᱯᱚᱱᱚᱛ ᱨᱮᱭᱟᱜ ᱢᱚᱭᱩᱨᱵᱷᱚᱸᱡᱽ ᱦᱚᱱᱚᱛ ᱨᱮᱭᱟᱜ ᱵᱟᱨᱤᱯᱟᱫᱟ ᱨᱮ ᱡᱟᱦᱟᱸ ᱨᱮ ᱧᱮᱞ ᱧᱟᱢ ᱟᱠᱟᱱᱟ ᱡᱮ ᱟᱹᱫᱤᱵᱟᱹᱥᱤ ᱥᱟᱱᱛᱟᱲ ᱠᱚᱣᱟᱜ ᱡᱟᱦᱟᱸ ᱡᱟᱦᱮᱨ ᱛᱷᱟᱱ ᱢᱮᱱᱟᱜ ᱟᱠᱟᱫ, ᱚᱱᱟ ᱡᱟᱦᱮᱨ ᱛᱷᱟᱱ ᱨᱮ ᱪᱷᱟᱹᱛᱤᱠ ᱵᱚᱸᱜᱟ ᱪᱤᱛᱟᱹᱨ ᱡᱟᱦᱟᱸᱭ ᱫᱚᱦᱚ ᱟᱠᱟᱫ ᱛᱟᱦᱮᱱᱟᱭ, ᱱᱚᱣᱟ ᱜᱷᱚᱴᱚᱱ ᱨᱮ ᱱᱤᱛ ᱦᱟᱹᱵᱤᱡ ᱛᱮ ᱯᱩᱞᱤᱥ ᱯᱟᱦᱴᱟ ᱠᱷᱚᱱᱟᱜ ᱡᱟᱦᱟᱸ ᱞᱮᱠᱟᱱᱟᱜ ᱮᱠᱥᱮᱱ ᱵᱟᱝ ᱧᱮᱞ ᱧᱟᱢ ᱟᱠᱟᱱᱟ᱾ ᱚᱠᱚᱭ ᱫᱚᱦᱚ ᱟᱠᱟᱫᱟᱭ ᱱᱚᱣᱟ ᱡᱟᱦᱮᱨ ᱛᱷᱟᱱ ᱨᱮ ᱪᱷᱟᱹᱛᱤᱠ ᱵᱚᱸᱜᱟᱣᱟᱜ ᱪᱤᱛᱟᱹᱨ, ᱱᱚᱣᱟ ᱵᱟᱵᱚᱛ ᱛᱮ ᱠᱩᱠᱞᱤ ᱨᱟᱠᱟᱵ ᱠᱟᱛᱮ ᱜᱮ ᱱᱚᱣᱟ ᱨᱳᱰ ᱨᱮ ᱯᱷᱮᱰ ᱠᱟᱛᱮ ᱠᱚ ᱦᱩᱞᱥᱟᱹᱭᱮᱫ ᱠᱟᱱᱟ ᱟᱹᱫᱤᱵᱟᱹᱥᱤ ᱥᱟᱱᱛᱟᱲ᱾ ᱟᱵᱚ ᱛᱮᱦᱮᱧ ᱡᱟᱦᱟᱸ ᱛᱤᱱᱟᱹᱜ ᱫᱩᱠ ᱨᱮᱭᱟᱜ ᱠᱟᱛᱷᱟ ᱦᱩᱭ ᱟᱠᱟᱱᱟ, ᱛᱤᱱᱟᱹᱜ ᱦᱚᱲ ᱪᱚ ᱫᱩᱠ ᱟᱠᱟᱱᱟ, ᱥᱤᱧ ᱧᱤᱫᱟᱹ ᱢᱮᱫ ᱫᱟᱜ ᱡᱚᱨᱚᱜ ᱠᱟᱱᱟ, ᱟᱨ ᱛᱤᱱᱟᱹᱜ ᱦᱚᱲ ᱪᱚᱝ ᱟᱵᱚ ᱠᱷᱮᱨᱣᱟᱲ ᱦᱚᱯᱚᱱ ᱵᱷᱤᱛᱨᱤ ᱨᱮ, ᱡᱟᱦᱮᱨ ᱜᱟᱲ ᱵᱚᱸᱜᱟ ᱦᱚᱲ ᱵᱷᱤᱛᱨᱤ ᱨᱮ ᱛᱤᱱᱟᱹᱜ ᱦᱚᱲ ᱪᱚᱝ ᱢᱚᱱᱮ ᱨᱮ ᱩᱭᱦᱟᱹᱨ ᱵᱟᱹᱱᱩᱜᱼᱟ, ᱱᱤᱛᱚᱜ ᱦᱟᱹᱵᱤᱡ ᱱᱚᱣᱟ ᱡᱟᱭᱜᱟ ᱨᱮ ᱥᱮᱴᱮᱨ ᱵᱟᱵᱚ ᱥᱮᱴᱮᱨ ᱟᱠᱟᱱᱟ᱾ ᱚᱱᱟᱛᱮ ᱡᱟᱦᱟᱸ ᱛᱤᱱᱟᱹᱜ ᱟᱵᱚ ᱠᱤᱧᱡᱷᱤ ᱫᱤᱥᱚᱢ ᱦᱩᱭᱮᱱ, ᱵᱷᱚᱸᱡᱽ ᱫᱤᱥᱚᱢ ᱦᱩᱭᱮᱱ, ᱠᱤᱝᱵᱟ ᱟᱵᱚ ᱵᱷᱟᱨᱚᱛ ᱫᱤᱥᱚᱢ ᱦᱩᱭᱮᱱ, ᱡᱟᱦᱟᱸ ᱜᱮ ᱢᱟᱹᱡᱷᱤ ᱵᱟᱵᱟ ᱠᱚ ᱢᱮᱱᱟᱜ ᱠᱚᱣᱟ, ᱠᱟᱹᱴᱤᱡ ᱵᱚᱱ ᱮᱵᱷᱮᱱᱚᱜ ᱢᱟ᱾ ᱟᱨ ᱟᱵᱚᱣᱟᱜ ᱪᱮᱛᱟᱱ ᱨᱮ ᱡᱟᱦᱟᱸ ᱛᱤᱱᱟᱹᱜ ᱟᱠᱨᱚᱢᱚᱱ ᱚᱛᱛᱟᱪᱟᱨ ᱦᱩᱭᱩᱜ ᱠᱟᱱᱟ, ᱱᱚᱣᱟ ᱠᱚ ᱪᱮᱛᱟᱱ ᱨᱮ ᱜᱚᱲᱚ ᱥᱚᱦᱚᱫ ᱵᱚ ᱮᱢᱚᱜ ᱢᱟ᱾ ᱟᱨ ᱥᱟᱱᱟᱢ ᱠᱚᱜᱮ ᱡᱟᱦᱟᱸ ᱛᱤᱱᱟᱹᱜ ᱢᱤᱪᱷᱤᱞ ᱵᱚ ᱦᱚᱦᱚᱭᱟ, ᱥᱮᱫᱟᱭ ᱡᱟᱦᱟᱸ ᱵᱤᱨ ᱵᱤᱥᱟᱹ ᱥᱤᱫᱩ ᱠᱟᱹᱱᱦᱩ, ᱵᱟᱵᱟ ᱛᱤᱞᱠᱟᱹ ᱢᱟᱹᱡᱷᱤ ᱛᱟᱠᱚ ᱡᱟᱦᱟᱸ ᱞᱮᱠᱟ ᱦᱩᱞᱥᱟᱹᱭ ᱠᱚ ᱫᱚᱦᱚ ᱞᱮᱜᱼᱟ, ᱟᱵᱚ ᱦᱚᱸ ᱱᱚᱝᱠᱟ ᱜᱮ ᱦᱩᱞᱥᱟᱹᱭ ᱵᱚ ᱫᱚᱦᱚᱭ ᱢᱟ᱾ ᱟᱨ ᱡᱟᱦᱟᱸ ᱛᱤᱱᱟᱹᱜ ᱠᱟᱹᱢᱤ ᱜᱮ ᱛᱟᱦᱮᱱ ᱨᱮᱦᱚᱸ, ᱡᱟᱦᱟᱸ ᱛᱤᱱᱟᱹᱜ ᱫᱷᱟᱸᱫᱟ ᱛᱟᱦᱮᱱ ᱨᱮᱦᱚᱸ, ᱟᱵᱚ ᱥᱮᱴᱮᱨᱚᱜ ᱢᱟ᱾ ᱱᱤᱭᱟᱹ ᱜᱮᱞᱤᱧ ᱢᱮᱱᱮᱫᱼᱟ, ᱫᱤᱥᱚᱢ ᱦᱚᱲ ᱠᱚ, ᱟᱵᱚ ᱢᱟᱹᱡᱷᱤ ᱯᱟᱨᱜᱟᱱᱟ ᱯᱟᱦᱴᱟ ᱠᱷᱚᱱ ᱡᱟᱦᱟᱸ ᱛᱤᱱᱟᱹᱜ ᱵᱮᱵᱚᱥᱛᱷᱟ ᱢᱮᱱᱟᱜᱼᱟ, ᱱᱚᱣᱟ ᱵᱮᱵᱚᱥᱛᱷᱟ ᱨᱮ ᱡᱚᱛᱚ ᱵᱚ ᱥᱟᱢᱤᱞᱚᱜ ᱢᱟ ᱟᱨ ᱡᱚᱛᱚ ᱠᱚᱜᱮ ᱱᱚᱣᱟ ᱜᱚᱲᱚ ᱵᱚ ᱮᱢᱚᱜ ᱢᱟ᱾ ᱡᱟᱦᱟᱸ ᱛᱤᱱᱟᱹᱜ ᱵᱟᱵᱚ ᱥᱮᱴᱮᱨ ᱟᱠᱟᱱᱟ, ᱡᱩᱫᱤ ᱵᱚ ᱧᱮᱞᱟ, ᱡᱟᱦᱟᱸ ᱛᱤᱱᱟᱹᱜ ᱱᱚᱣᱟ ᱵᱷᱤᱰᱤᱭᱳ ᱵᱚ ᱧᱮᱞᱟ, ᱧᱮᱞ ᱠᱟᱛᱮ ᱱᱚᱣᱟ ᱥᱮᱴᱮᱨᱚᱜ ᱢᱟ ᱟᱨ ᱱᱚᱣᱟ ᱜᱚᱲᱚ ᱮᱢᱚᱜ ᱢᱟ᱾ ᱛᱮᱦᱮᱧ ᱦᱩᱭ ᱟᱠᱟᱱᱟ ᱠᱤᱧᱡᱷᱤᱨ ᱨᱮ, ᱜᱟᱯᱟ ᱦᱩᱭᱩᱜᱼᱟ ᱵᱷᱚᱸᱡᱽ ᱨᱮ, ᱢᱮᱭᱟᱝ ᱦᱩᱭᱩᱜᱼᱟ ᱡᱷᱟᱲᱠᱷᱚᱸᱰ ᱨᱮ᱾ ᱚᱱᱠᱟ ᱜᱮ ᱫᱤᱱ ᱟᱨ ᱫᱤᱱ ᱪᱟᱞᱟᱣ ᱤᱫᱤᱜ ᱠᱟᱱᱟ ᱟᱨ ᱟᱹᱰᱤ ᱜᱟᱱ ᱜᱮ ᱟᱵᱚ ᱪᱮᱛᱟᱱ ᱨᱮ ᱱᱟᱦᱟᱪᱟᱨ ᱦᱩᱭᱩᱜ ᱠᱟᱱᱟ᱾ ᱚᱱᱟ ᱠᱷᱟᱹᱛᱤᱨ ᱛᱮ ᱟᱹᱰᱤ ᱡᱳᱨ ᱜᱮ ᱡᱤᱵᱚᱱ ᱨᱮ ᱵᱟᱫᱷᱟ ᱵᱩᱡᱷᱟᱹᱜ ᱠᱟᱱᱟ᱾ ᱛᱚ ᱢᱤᱫᱴᱟᱝ ᱠᱟᱛᱷᱟ ᱞᱤᱧ ᱢᱮᱱᱟ, ᱛᱤᱱᱟᱹᱜ ᱦᱚᱲ ᱪᱚᱠᱚ ᱵᱷᱟᱹᱵᱤᱭᱟ, ᱛᱤᱱᱟᱹᱜ ᱦᱚᱲ ᱪᱚᱠᱚ ᱵᱷᱟᱹᱵᱤᱭᱟ, ᱟᱡ ᱜᱮ ᱥᱟᱭ ᱜᱚᱡ ᱟᱠᱟᱱᱟ᱾ ᱵᱚᱭᱦᱟ ᱠᱚ, ᱱᱤᱱᱟᱹᱜ ᱠᱟᱛᱷᱟ ᱩᱭᱦᱟᱹᱨ ᱠᱟᱛᱮ ᱫᱩᱠ ᱟᱨ ᱵᱤᱯᱚᱫ ᱫᱚ ᱢᱤᱫ ᱫᱷᱟᱣ ᱫᱚ ᱜᱚᱴᱟ ᱫᱤᱥᱚᱢ ᱫᱚ ᱵᱟᱭ ᱦᱩᱭᱩᱜᱼᱟ᱾ ᱫᱩᱠ ᱟᱨ ᱵᱤᱯᱚᱫ ᱫᱚ ᱢᱤᱢᱤᱫ ᱫᱷᱟᱣ ᱫᱚ ᱦᱩᱭᱩᱜᱼᱟ᱾ ᱛᱮᱦᱮᱧ ᱢᱤᱫᱴᱟᱝ ᱚᱲᱟᱜ ᱨᱮ ᱢᱟᱨᱟᱝ ᱦᱩᱭ ᱟᱠᱟᱱᱟ, ᱛᱚ ᱥᱟᱱᱟᱢ ᱦᱚᱲ ᱜᱮ ᱚᱸᱰᱮ ᱫᱚ ᱥᱮᱴᱮᱨ ᱫᱚ ᱞᱟᱹᱠᱛᱤ ᱠᱟᱱ ᱜᱮᱭᱟ᱾ ᱛᱚ ᱩᱱᱤ ᱦᱚᱲ ᱪᱮᱫ ᱞᱮᱠᱟᱛᱮ ᱟᱡᱟᱜ ᱠᱟᱹᱢᱤ ᱦᱚᱨᱟ ᱵᱚ ᱛᱚᱨᱟᱣᱟ, ᱡᱮ ᱟᱵᱚᱣᱟᱜ ᱪᱮᱫ ᱞᱮᱠᱟᱛᱮ ᱵᱚ ᱦᱩᱭᱟ, ᱚᱱᱟ ᱫᱚ ᱟᱵᱚᱣᱟᱜ ᱱᱤᱥᱯᱚᱛᱤ ᱠᱟᱱᱟ᱾ ᱛᱚ ᱱᱚᱣᱟ ᱠᱟᱛᱷᱟ ᱠᱚ ᱵᱟᱝ ᱩᱭᱦᱟᱹᱨ ᱠᱟᱛᱮ ᱱᱤᱡᱮ ᱱᱤᱡᱮ ᱚᱲᱟᱜ ᱠᱷᱚᱱ ᱵᱟᱵᱚ ᱚᱰᱚᱠᱚᱜ ᱠᱟᱱᱟ, ᱟᱨ ᱱᱚᱣᱟ ᱨᱟᱹᱞᱤ ᱨᱮ ᱵᱟᱵᱚ ᱥᱟᱢᱤᱞᱚᱜ ᱠᱟᱱᱟ᱾ ᱱᱚᱣᱟ ᱠᱚ ᱟᱹᱰᱤ ᱫᱩᱠ ᱵᱩᱡᱷᱟᱹᱜ ᱠᱟᱱᱟ᱾ ᱚᱱᱟᱛᱮ ᱡᱟᱹᱥᱛᱤ ᱵᱟᱝ ᱢᱮᱱ ᱠᱟᱛᱮ ᱱᱚᱰᱮ ᱜᱮᱞᱤᱧ ᱢᱩᱪᱟᱹᱫ᱾ ᱟᱵᱚ ᱥᱟᱱᱟᱢ ᱦᱚᱲ ᱵᱚᱱ ᱵᱟᱲᱟᱭ ᱜᱮᱭᱟ ᱡᱮ ᱟᱹᱫᱤᱵᱟᱹᱥᱤ ᱫᱚ ᱦᱤᱱᱫᱩ ᱫᱚ ᱵᱟᱝ ᱠᱟᱱᱟ ᱠᱚ᱾ ᱳᱰᱤᱥᱟ ᱯᱚᱱᱚᱛ ᱨᱮᱭᱟᱜ ᱱᱚᱣᱟ ᱵᱟᱨᱤᱯᱟᱫᱟ ᱠᱚᱨᱮ ᱡᱟᱦᱟᱸ ᱡᱟᱦᱮᱨ ᱛᱷᱟᱱ ᱢᱮᱱᱟᱜ ᱟᱠᱟᱫᱼᱟ ᱢᱚᱬᱮ ᱜᱚᱴᱟᱝ, ᱱᱚᱣᱟ ᱡᱟᱦᱟᱸ ᱢᱚᱬᱮ ᱜᱚᱴᱟᱝ ᱨᱮᱭᱟᱜ ᱡᱟᱦᱮᱨ ᱛᱷᱟᱱ, ᱡᱟᱦᱟᱸ ᱡᱟᱦᱮᱨ ᱵᱩᱴᱟᱹ ᱢᱮᱱᱟᱜ ᱟᱠᱟᱫ, ᱚᱱᱟ ᱡᱟᱦᱮᱨ ᱵᱩᱴᱟᱹ ᱞᱟᱛᱟᱨ ᱨᱮ ᱪᱷᱟᱹᱛᱤᱠ ᱵᱚᱸᱜᱟᱣᱟᱜ ᱡᱟᱦᱟᱸ ᱪᱤᱛᱟᱹᱨ ᱫᱚᱦᱚ ᱤᱫᱤ ᱠᱟᱛᱮ ᱱᱤᱛ ᱠᱩᱠᱞᱤ ᱨᱟᱠᱟᱵᱚᱜ ᱠᱟᱱᱟ ᱡᱮ ᱪᱮᱫ ᱟᱹᱫᱤᱵᱟᱹᱥᱤ ᱥᱟᱱᱛᱟᱲ ᱠᱚ ᱦᱤᱱᱫᱩ ᱵᱮᱱᱟᱣ ᱞᱟᱹᱜᱤᱫ ᱛᱮᱜᱮ ᱱᱚᱣᱟ ᱠᱟᱹᱨᱫᱷᱟᱹᱱᱤ ᱪᱟᱞᱟᱜ ᱠᱟᱱᱟ? ᱡᱟᱦᱟᱸ ᱛᱤᱱᱟᱹᱜ ᱱᱚᱣᱟ ᱨᱟᱸᱜᱟᱣᱞᱟᱨᱤ ᱢᱟᱫᱽᱫᱷᱚᱢ ᱛᱮ ᱥᱮ ᱥᱚᱵ ᱠᱚᱞᱮᱠᱴᱚᱨ ᱵᱚ ᱚᱵᱚᱜᱚᱛᱚᱭ ᱠᱟᱱᱟ, ᱚᱸᱰᱮ ᱛᱩᱨᱟᱹᱛ ᱡᱟᱦᱟᱸ ᱛᱤᱱᱟᱹᱜ ᱰᱤᱢᱟᱱᱰ ᱠᱚ ᱢᱮᱱᱟᱜᱼᱟ, ᱚᱱᱟ ᱛᱩᱨᱟᱹᱛ ᱟᱡ ᱦᱟᱛᱟᱣ ᱠᱟᱛᱮ ᱯᱩᱞᱤᱥ ᱯᱨᱚᱥᱟᱥᱚᱱ ᱟᱡ ᱨᱮᱱ ᱜᱩᱛᱤ ᱠᱚᱭ ᱮᱢᱟ ᱠᱚᱢᱟ, ᱟᱨ ᱵᱟᱠᱷᱟᱱ ᱫᱚ ᱱᱚᱣᱟ ᱠᱷᱚᱱ ᱟᱨᱦᱚᱸ ᱟᱹᱰᱤ ᱵᱷᱚᱭᱚᱝᱠᱚᱨ ᱦᱩᱭᱩᱜ ᱜᱮᱭᱟ᱾ ᱛᱚᱵᱮ ᱡᱟᱦᱳ, ᱩᱱᱟᱹᱜ ᱫᱤᱱ ᱨᱮᱱᱟᱜ ᱟᱥᱟ ᱛᱮᱦᱮᱧ ᱯᱩᱨᱟᱹᱜ ᱞᱮᱠᱟ ᱵᱩᱡᱷᱟᱹᱜ ᱠᱟᱱ ᱞᱮᱠᱟ ᱞᱮ ᱵᱩᱡᱷᱟᱹᱣᱮᱫᱼᱟ ᱱᱟᱦᱟᱜ᱾ ᱛᱮᱦᱮᱧ ᱟᱫᱚ ᱱᱟᱦᱟᱜ ᱞᱤᱠᱷᱤᱛ ᱟᱠᱟᱨ ᱛᱮ ᱡᱮ ᱯᱨᱚᱥᱟᱥᱚᱱ ᱠᱚ ᱮᱢᱟᱫ ᱠᱚ ᱛᱟᱦᱮᱸᱫ, ᱚᱱᱟ ᱪᱮᱛᱟᱱ ᱨᱮ ᱠᱟᱨᱡᱚᱱᱩᱥᱴᱷᱟᱱ ᱵᱟᱭ ᱦᱩᱭ ᱞᱮᱱ ᱠᱷᱟᱹᱛᱤᱨ ᱛᱮ ᱛᱮᱦᱮᱧ ᱟᱞᱮ ᱱᱚᱰᱮ ᱥᱚᱵ ᱠᱚᱞᱮᱠᱴᱚᱨ ᱟᱞᱮ ᱱᱚᱰᱮ ᱜᱷᱮᱨᱟᱣ ᱞᱟᱹᱜᱤᱫ ᱞᱮ ᱠᱩᱨᱩᱢᱩᱴᱩ ᱞᱮᱫᱼᱟ, ᱛᱚ ᱚᱱᱟ ᱛᱮᱦᱮᱧ ᱥᱟᱠᱥᱮᱥ ᱟᱠᱟᱱᱟ᱾ ᱛᱚᱵᱮ ᱱᱚᱰᱮ ᱱᱟᱦᱟᱜ ᱱᱩᱠᱤᱱ ᱪᱮᱫ ᱠᱤᱱ ᱪᱤᱠᱟᱹᱭᱟ, ᱪᱮᱫ ᱵᱟᱹᱠᱤᱱ ᱪᱤᱠᱟᱹᱭᱟ, ᱱᱤᱭᱟᱹ ᱯᱚᱨᱮ ᱦᱚᱸ ᱡᱩᱫᱤ ᱵᱟᱠᱚ ᱪᱮᱫ ᱦᱚᱸ ᱯᱚᱫᱚᱠᱷᱮᱯ ᱱᱚᱣᱟ ᱪᱮᱛᱟᱱ ᱨᱮ ᱵᱟᱠᱚ ᱤᱫᱤᱭᱟ, ᱮᱱᱠᱷᱟᱱ ᱫᱚ ᱦᱚᱭᱛᱳ ᱦᱩᱭ ᱫᱟᱲᱮᱭᱟᱜᱼᱟ ᱯᱩᱨᱟᱹ ᱱᱚᱣᱟ ᱩᱲᱤᱥᱥᱟ ᱡᱟᱠᱟᱛ ᱨᱮ ᱡᱟᱦᱟᱸ ᱛᱤᱱᱟᱹᱜ ᱜᱮ ᱟᱵᱚ ᱟᱹᱫᱤᱵᱟᱹᱥᱤ ᱠᱚ ᱢᱮᱱᱟᱜ ᱵᱚᱱᱟ, ᱮᱱᱠᱷᱟᱱ ᱟᱹᱰᱤ ᱢᱟᱨᱟᱝ ᱨᱟᱹᱞᱤ ᱥᱟᱯᱲᱟᱣ ᱠᱟᱱᱟ ᱞᱮ ᱢᱮᱱ ᱦᱚᱪᱚᱭᱮᱫᱼᱟ᱾ ᱛᱚᱵᱮ ᱚᱱᱟᱜᱮ ᱟᱹᱰᱤ ᱟᱹᱰᱤ ᱥᱟᱨᱦᱟᱣ, ᱟᱹᱰᱤ ᱜᱟᱱ ᱡᱟᱭᱜᱟ ᱠᱷᱚᱱ, ᱟᱭᱢᱟ ᱡᱟᱭᱜᱟ ᱠᱷᱚᱱ ᱠᱚ ᱦᱮᱡ ᱥᱮᱴᱮᱨ ᱟᱠᱟᱱᱟ᱾ ᱢᱟᱹᱡᱷᱤ ᱠᱚ, ᱯᱟᱨᱟᱱᱤᱠ ᱠᱚ, ᱜᱚᱰᱮᱛ ᱠᱚ, ᱡᱚᱛᱚ ᱦᱚᱲᱟᱜ ᱥᱚᱦᱚᱡᱳᱜᱤᱛᱟ ᱠᱟᱛᱮ ᱡᱟᱦᱟᱸ ᱱᱩᱱᱟᱹᱜ ᱢᱟᱨᱟᱝ ᱨᱟᱹᱞᱤ ᱥᱟᱯᱲᱟᱣ ᱟᱠᱟᱱᱟ, ᱚᱱᱟᱜᱮ ᱟᱹᱰᱤ ᱟᱹᱰᱤ ᱥᱟᱨᱦᱟᱣ᱾ ᱛᱮᱦᱮᱧ ᱱᱩᱭ ᱥᱚᱨᱠᱟᱨ ᱟᱞᱮ ᱵᱟᱲᱟᱭ ᱦᱚᱪᱚ ᱥᱟᱱᱟᱭᱮᱫ ᱞᱮᱭᱟ ᱱᱚᱣᱟ, ᱛᱮᱦᱮᱧ ᱡᱟᱦᱟᱸ ᱞᱮᱠᱟ ᱟᱵᱚ ᱟᱹᱫᱤᱵᱟᱹᱥᱤ ᱪᱮᱛᱟᱱ ᱨᱮ ᱱᱟᱦᱟᱪᱟᱨ ᱟᱨ ᱚᱛᱛᱟᱪᱟᱨ ᱦᱩᱭᱩᱜ ᱠᱟᱱᱟ, ᱡᱟᱦᱮᱨ ᱜᱟᱲ ᱪᱮᱛᱟᱱ ᱨᱮ ᱚᱛᱛᱟᱪᱟᱨ ᱦᱩᱭᱩᱜ ᱠᱟᱱᱟ, ᱩᱱᱠᱩ ᱚᱠᱚᱭ ᱠᱟᱱᱟ? ᱟᱞᱮ ᱥᱚᱨᱠᱟᱨ ᱴᱷᱮᱱ ᱱᱚᱣᱟ ᱞᱮ ᱱᱮᱦᱚᱨᱮᱜᱼᱟ, ᱩᱱᱠᱩ ᱫᱩᱥᱤ ᱟᱹᱰᱤ ᱩᱥᱟᱹᱨᱟ ᱠᱷᱚᱱ ᱩᱥᱟᱹᱨᱟ ᱛᱮᱠᱚ ᱥᱟᱵ ᱠᱚᱢᱟ᱾ ᱟᱨ ᱡᱩᱫᱤ ᱵᱟᱠᱚ ᱥᱟᱵ ᱠᱚᱣᱟ, ᱛᱮᱦᱮᱧ ᱫᱚ ᱱᱚᱣᱟ ᱢᱤᱫᱴᱟᱝ ᱥᱟᱫᱷᱟᱨᱚᱱ ᱨᱟᱸᱜᱟᱣ ᱨᱟᱹᱞᱤ ᱞᱮ ᱚᱰᱚᱠ ᱟᱠᱟᱱᱟ᱾ ᱡᱩᱫᱤ ᱱᱚᱣᱟ ᱛᱟᱭᱚᱢ ᱫᱩᱥᱤ ᱵᱟᱠᱚ ᱥᱟᱵ ᱠᱚᱣᱟ, ᱮᱱᱠᱷᱟᱱ ᱱᱚᱣᱟ ᱠᱷᱚᱱ ᱟᱨᱦᱚᱸ ᱢᱟᱨᱟᱝ ᱜᱚᱬᱚ ᱫᱷᱟᱨᱚᱱᱟ ᱞᱮᱠᱟᱱᱟᱜ ᱢᱤᱫᱴᱟᱝ ᱨᱟᱹᱞᱤ ᱦᱩᱭᱩᱜᱼᱟ᱾ ᱥᱮ ᱤᱫᱤ ᱠᱟᱛᱮ ᱟᱞᱮ ᱟᱹᱰᱤ ᱫᱩᱠ ᱞᱮ ᱟᱹᱭᱠᱟᱹᱣᱟ᱾ ᱛᱮᱦᱮᱧ ᱟᱵᱚᱭᱤᱡ ᱥᱚᱨᱠᱟᱨ ᱛᱟᱦᱮᱸ ᱠᱟᱛᱮ, ᱟᱵᱚ ᱦᱚᱲ ᱛᱟᱦᱮᱸ ᱠᱟᱛᱮ, ᱟᱵᱚᱣᱟᱜ ᱪᱮᱛᱟᱱ ᱨᱮ ᱚᱛᱛᱟᱪᱟᱨ ᱦᱩᱭᱩᱜ ᱠᱟᱱᱟ, ᱱᱟᱥᱮᱱᱟᱜ ᱦᱚᱸ ᱜᱚᱲᱚ ᱥᱚᱦᱚᱫ ᱵᱟᱹᱠᱤᱱ ᱮᱢᱚᱜ ᱠᱟᱱᱟ᱾ ᱱᱚᱣᱟ ᱫᱚ ᱟᱹᱰᱤ ᱫᱩᱠ ᱞᱮ ᱵᱩᱡᱷᱟᱹᱣᱮᱫᱼᱟ᱾ ᱢᱮᱱ ᱜᱟᱱᱚᱜᱼᱟ ᱡᱮ ᱱᱤᱛ ᱳᱰᱤᱥᱟ ᱯᱚᱱᱚᱛ ᱨᱮ ᱥᱟᱱᱛᱟᱲ ᱥᱤᱨᱟᱹ ᱢᱚᱱᱛᱨᱤ ᱞᱮᱠᱟᱛᱮ ᱢᱳᱦᱚᱱ ᱪᱚᱨᱚᱱ ᱢᱟᱹᱡᱷᱤ ᱢᱮᱱᱟᱭ ᱟᱠᱟᱫᱮᱭᱟ᱾ ᱟᱫᱚ ᱪᱮᱫ ᱳᱰᱤᱥᱟ ᱯᱚᱱᱚᱛ ᱨᱮ ᱥᱟᱱᱛᱟᱲ ᱠᱚᱣᱟᱜ ᱱᱚᱣᱟ ᱡᱟᱦᱟᱸ ᱡᱟᱦᱮᱨ ᱛᱷᱟᱱ, ᱢᱮᱱᱫᱚ ᱥᱟᱱᱛᱟᱲᱟᱜ ᱱᱚᱣᱟ ᱡᱟᱦᱟᱸ ᱫᱷᱚᱨᱚᱢ ᱪᱮᱛᱟᱱ ᱨᱮ ᱡᱟᱦᱟᱸ ᱦᱟᱢᱞᱟ ᱦᱩᱭᱩᱜ ᱠᱟᱱᱟ, ᱱᱚᱣᱟ ᱨᱮᱱ ᱫᱟᱭ ᱫᱚ ᱚᱠᱚᱭ? ᱥᱟᱶ ᱥᱟᱶᱛᱮ ᱱᱚᱣᱟ ᱜᱷᱚᱴᱚᱱ ᱨᱮ ᱡᱟᱦᱟᱸᱭ ᱫᱳᱥᱤᱫᱟᱨ ᱢᱮᱱᱟᱜ ᱟᱠᱟᱫ ᱠᱚᱣᱟ, ᱪᱮᱫᱟᱜ ᱥᱚᱨᱠᱟᱨ ᱯᱟᱦᱴᱟ ᱠᱷᱚᱱᱟᱜ ᱱᱚᱣᱟ ᱨᱮᱭᱟᱜ ᱮᱠᱥᱮᱱ ᱵᱟᱝ ᱧᱮᱞ ᱧᱟᱢᱚᱜ ᱠᱟᱱᱟ? ᱪᱮᱫᱟᱜ ᱥᱚᱨᱠᱟᱨ ᱱᱤᱛ ᱦᱟᱹᱵᱤᱡ ᱛᱮ ᱱᱚᱣᱟ ᱜᱷᱚᱴᱚᱱ ᱨᱮᱱ ᱫᱳᱥᱤᱫᱟᱨ ᱵᱟᱝ ᱮ ᱮᱨᱮᱥᱴ ᱠᱟᱜ ᱠᱚᱣᱟᱭ? ᱳᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱠᱮᱱᱡᱷᱚᱨ ᱠᱷᱚᱱᱟᱜ ᱯᱟᱨᱤᱭᱟᱨ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾